ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱨᱟᱢᱠᱨᱤᱥᱱᱚ ᱢᱤᱥᱚᱱ ᱡᱷᱟᱲᱜᱨᱟᱢᱟᱜ ᱥᱟᱹᱦᱤᱡᱩᱦᱤ ᱛᱮ ᱵᱤᱱᱯᱩᱨ 2 ᱵᱞᱚᱠ ᱨᱮᱭᱟᱜ ᱥᱤᱢᱩᱞᱯᱟᱞ ᱚᱧᱪᱚᱞ ᱳᱫᱚᱞᱪᱩᱣᱟ ᱨᱮ ᱞᱩᱜᱽᱲᱤ ᱞᱟᱯᱚ ᱪᱟᱞ ᱠᱟᱹᱢᱤᱦᱚᱨᱟ ᱦᱩᱭᱮᱱᱟ᱾ ᱥᱤᱢᱩᱞᱯᱟᱞ ᱚᱧᱪᱚᱞ ᱨᱮᱭᱟᱜ ᱢᱚᱬᱮ ᱜᱚᱴᱟᱝ ᱟᱛᱳ ᱨᱮᱱ ᱞᱳᱫᱷᱟ ᱥᱚᱵᱚᱨ ᱥᱟᱱᱛᱟᱲ ᱱᱚᱝᱠᱟᱱ ᱟᱹᱫᱤᱵᱟᱹᱥᱤ 380 ᱡᱚᱱᱟ ᱠᱷᱚᱱ ᱦᱚᱸ ᱡᱟᱹᱥᱛᱤ ᱟᱭᱳ ᱟᱨ ᱵᱟᱵᱟ ᱦᱚᱲ ᱛᱟᱠᱚ 27 ᱥᱮᱯᱴᱮᱢᱵᱚᱨ ᱦᱤᱞᱳᱜ ᱨᱟᱢᱠᱨᱤᱥᱱᱚ ᱢᱤᱥᱚᱱ ᱦᱚᱛᱮ ᱛᱮᱠᱚ ᱟᱛᱟᱝ ᱠᱮᱫᱟ᱾ ᱳᱫᱚᱞᱪᱩᱣᱟ ᱮᱥᱴᱤ ᱦᱟᱭ ᱥᱠᱩᱞ ᱨᱮᱱ 21 ᱡᱚᱱ ᱦᱳᱥᱴᱮᱞ ᱯᱟᱹᱴᱷᱩᱣᱟᱹ ᱥᱟᱶᱛᱮ ᱚᱱᱟ ᱮᱥᱴᱤ ᱦᱟᱭ ᱥᱠᱩᱞ ᱨᱮᱱ ᱜᱮ ᱡᱟᱦᱟᱸᱭ ᱯᱟᱹᱴᱷᱩᱣᱟᱹ ᱠᱚ ᱨᱟᱢᱠᱨᱤᱥᱱᱚ ᱢᱤᱥᱚᱱᱟᱜ ᱠᱩᱨᱩᱢᱩᱴᱩ Peerless General Finance and Investment Company Limited ᱟᱜ ᱠᱟᱹᱣᱰᱤ ᱜᱚᱲᱚ ᱛᱮ ᱠᱳᱪᱤᱝ ᱨᱮᱠᱚ ᱯᱟᱲᱦᱟᱜ ᱠᱟᱱᱟ, ᱩᱱᱠᱩ ᱦᱚᱸᱠᱚ ᱱᱟᱣᱟ ᱵᱚᱥᱛᱚᱨ ᱠᱮᱫ ᱠᱚᱣᱟ᱾ ᱱᱚᱣᱟ ᱥᱟᱶ ᱥᱟᱶᱛᱮ ᱠᱳᱪᱤᱝ ᱯᱟᱲᱦᱟᱜ ᱥᱴᱩᱰᱮᱱᱴ ᱨᱮᱱ ᱭᱩ ᱵᱟᱵᱟ ᱠᱚᱦᱚᱸ ᱱᱟᱣᱟ ᱵᱚᱥᱛᱚᱨ ᱠᱚ ᱪᱟᱞᱟᱫ ᱠᱚᱣᱟ᱾ ᱚᱱᱟ ᱥᱟᱶ ᱥᱟᱶᱛᱮ ᱡᱤᱭᱚᱱ ᱨᱮ ᱱᱟᱯᱟᱭ ᱵᱮᱣᱦᱟᱨ ᱟᱨ ᱠᱟᱹᱢᱤ ᱨᱮᱭᱟᱜ ᱠᱟᱛᱷᱟ ᱦᱚᱸᱠᱚ ᱪᱮᱫ ᱛᱚᱨᱟᱣᱟᱫ ᱠᱚᱣᱟ᱾ ᱥᱮᱴᱮᱨ ᱠᱚ ᱛᱟᱦᱮᱸ ᱠᱟᱱᱟ ᱨᱟᱢᱠᱨᱤᱥᱱᱚ ᱢᱤᱥᱚᱱ ᱟᱥᱨᱚᱢ ᱨᱮᱱ ᱠᱮᱥᱤᱭᱟᱨ ᱥᱟᱢᱤ ᱵᱨᱚᱦᱢᱮᱥᱥᱚᱨᱟᱱᱚᱱᱫᱚ, ᱥᱤᱞᱫᱟᱹ ᱠᱚᱞᱮᱡᱽ ᱨᱮᱱ ᱯᱨᱚᱯᱷᱮᱥᱚᱨ ᱢᱚᱱᱳᱨᱚᱧᱡᱚᱱ ᱵᱷᱚᱴᱴᱟᱪᱟᱨᱡᱚ ᱮᱢᱟᱱ ᱠᱚ᱾ সরস্বতী সবর। বাড়ি? রেঙ্গাডাঙ্গা। এখানে কি জন্য এসছো? এখানে রামকৃষ্ণ মিশনের এই যে কোচিং সেন্টারে শাড়ি দেওয়া হচ্ছে। শাড়ি দেওয়া হচ্ছে। শাড়ি কি শুধু আপনাদের গার্জেনদের দিলেন, না বাচ্চাদেরকেও দিয়েছে? বাচ্চাদেরকেও দেওয়া হবে। বাচ্চাদেরকেও দিয়েছে। হ্যাঁ। কেমন লাগছে আপনাদের এই পুজোর আগে নতুন শাড়ি পেলেন? ভালো লাগছে। ᱧᱩᱛᱩᱢ ᱨᱚᱵᱤᱱᱫᱨᱚᱱᱟᱛᱷ ᱢᱩᱨᱢᱩ᱾ ᱦᱮᱸ, ᱱᱚᱰᱮ ᱩᱫᱩᱞᱪᱩᱣᱟᱹ ᱦᱟᱭ ᱥᱠᱩᱞ ᱨᱮ ᱪᱮᱫ ᱞᱟᱹᱜᱤᱫ ᱵᱤᱱ ᱦᱮᱡ ᱟᱠᱟᱱᱟ? ᱱᱚᱰᱮ ᱡᱷᱟᱲᱜᱨᱟᱢ ᱨᱟᱢᱠᱤᱥᱚᱱ ᱢᱤᱥᱚᱱ ᱨᱮ ᱢᱤᱫᱴᱟᱝ ᱯᱷᱨᱤ ᱠᱳᱪᱤᱝ ᱪᱟᱞᱟᱜ ᱠᱟᱱᱟ᱾ ᱟᱪᱪᱷᱟ᱾ ᱱᱚᱰᱮ ᱞᱤᱧ ᱦᱮᱡ ᱟᱠᱟᱱᱟ᱾ ᱱᱚᱰᱮ ᱛᱮᱦᱮᱧ ᱢᱟᱱᱮ ᱱᱟᱣᱟ ᱢᱤᱫᱴᱟᱝ ᱵᱚᱥᱛᱨᱚ ᱠᱚ ᱤᱭᱟᱹ ᱠᱤᱪᱷᱩ ᱚᱱᱩᱥᱴᱷᱟᱱ ᱦᱩᱭᱱᱟ, ᱜᱟᱞᱢᱟᱨᱟᱣ ᱠᱚᱞᱤᱧ ᱟᱸᱡᱚᱢ ᱠᱮᱜᱼᱟ᱾ ᱱᱟᱯᱟᱭ ᱜᱮ ᱢᱚᱴᱟᱢᱩᱴᱤ ᱱᱟᱣᱟ ᱨᱟᱢᱠᱤᱥᱚᱱ ᱢᱤᱥᱚᱱ ᱫᱚ ᱯᱨᱟᱭ 6 ᱢᱟᱥ ᱜᱟᱱ ᱦᱩᱭᱩᱜ ᱠᱟᱱᱟ ᱱᱚᱰᱮ ᱫᱚᱠᱚ ᱪᱟᱞᱟᱣᱮᱫᱼᱟ᱾ ᱱᱚᱣᱟ ᱠᱳᱪᱤᱝ ᱥᱮᱱᱴᱟᱨ 6 ᱢᱟᱥ ᱜᱟᱱ ᱠᱚ ᱪᱟᱞᱟᱣ ᱮᱫᱟ ᱟᱨᱠᱤ᱾ ᱦᱳᱭ, ᱪᱟᱞᱟᱣᱮᱫᱼᱟ᱾ ᱛᱚ ᱱᱚᱰᱮ ᱪᱮᱫ ᱠᱚᱠᱚ ᱮᱢᱟᱫ ᱯᱮᱭᱟ ᱱᱚᱰᱮ ᱡᱟᱦᱟᱸ ᱧᱮᱞ ᱞᱮᱱᱟ? ᱱᱚᱰᱮ ᱠᱚ ᱮᱢᱟᱫ ᱞᱮᱭᱟ ᱛᱮᱦᱮᱧ ᱟᱭᱳ ᱠᱚ ᱵᱟᱵᱟ ᱠᱚᱫᱚ ᱥᱟᱹᱲᱤ ᱠᱚ ᱮᱢᱟᱫ ᱠᱚᱣᱟ ᱟᱨ ᱵᱟᱵᱟ ᱠᱚᱫᱚ ᱞᱩᱝᱜᱤ ᱠᱚ ᱮᱢ ᱠᱟᱜ ᱞᱮᱭᱟ ᱟᱨ ᱜᱤᱫᱽᱨᱟᱹ ᱡᱟᱢᱟ ᱯᱮᱱᱴ ᱠᱚ ᱮᱢᱟᱫ ᱠᱚᱣᱟ ᱠᱚ᱾ ᱛᱚ ᱱᱚᱣᱟ ᱧᱟᱢ ᱠᱟᱛᱮ ᱪᱮᱫ ᱞᱮᱠᱟ ᱯᱮ ᱟᱹᱭᱠᱟᱹᱣ ᱮᱫᱟ? ᱱᱚᱣᱟ ᱧᱟᱢ ᱠᱟᱛᱮ ᱱᱟᱯᱟᱭ ᱜᱮᱞᱮ ᱟᱹᱭᱠᱟᱹᱣᱮᱫᱼᱟ᱾ ᱟᱹᱫᱤᱵᱟᱹᱥᱤ ᱵᱤᱠᱟᱥ ᱯᱚᱨᱤᱥᱚᱫᱽ ᱨᱮᱱ ᱠᱟᱹᱢᱤᱭᱟᱹ ᱠᱚ ᱢᱤᱫ ᱜᱟᱞᱢᱟᱨᱟᱣ ᱨᱮᱠᱚ ᱫᱩᱲᱩᱵ ᱞᱮᱱᱟ ᱵᱟᱸᱠᱩᱲᱟ ᱡᱮᱞᱟ ᱨᱮᱭᱟᱜ ᱨᱟᱱᱤᱵᱟᱸᱫᱽ ᱨᱮ᱾ ᱚᱠᱟ ᱚᱠᱟ ᱥᱟᱛᱟᱢ ᱟᱛᱮ ᱠᱚ ᱜᱟᱞᱢᱟᱨᱟᱣ ᱠᱮᱫᱟ, ᱨᱤᱯᱳᱨᱴᱟᱨ ᱮᱥ ᱢᱟᱱᱰᱤᱭᱟᱜ ᱠᱮᱢᱮᱨᱟ ᱛᱟᱞᱟᱛᱮ ᱫᱮᱞᱟ ᱵᱚᱱ ᱧᱮᱞ ᱞᱮᱜᱮ᱾ ᱥᱮ ᱦᱚᱲ ᱚᱠᱟ ᱞᱮᱠᱟ ᱠᱟᱛᱮ ᱵᱩᱡᱷᱟᱹᱣ ᱠᱚ, ᱚᱱᱠᱟᱱᱟᱜ ᱠᱳᱱᱳ ᱩᱱᱤᱭᱟᱜ ᱠᱷᱚᱢᱚᱛᱟ ᱵᱟᱹᱱᱩᱜᱼᱟ᱾ ᱢᱮᱱᱠᱷᱟᱱ ᱩᱱ ᱥᱚᱢᱚᱭ ᱱᱩᱠᱩ ᱴᱤᱠᱤᱴ ᱠᱚ ᱮᱢᱟ ᱫᱮᱭᱟ᱾ ᱟᱫᱚ ᱩᱱᱤ ᱫᱚ ᱪᱤᱠᱟᱹᱭᱟ? ᱵᱮᱵᱚᱦᱟᱨᱮᱭᱟ ᱠᱚ᱾ ᱟᱨ ᱟᱢ ᱡᱮ ᱩᱱ ᱫᱤᱱ ᱠᱷᱚᱱᱮᱢ ᱠᱟᱹᱢᱤ ᱠᱮᱫᱟ, ᱟᱢᱨᱮᱱ ᱢᱚᱱᱚᱥ ᱫᱚ ᱤᱧ ᱟᱡ ᱵᱟᱭ ᱛᱮᱦᱮᱧ ᱱᱚᱰᱮ ᱟᱞᱮ ᱟᱹᱫᱤᱵᱟᱹᱥᱤ ᱵᱤᱠᱟᱥ ᱯᱚᱨᱤᱥᱚᱫᱽ ᱥᱟᱶᱛᱮ ᱥᱟᱢᱟᱡᱤᱠ ᱥᱚᱝᱜᱚᱴᱷᱚᱱ ᱠᱷᱚᱱᱟᱜ ᱱᱚᱰᱮ ᱢᱤᱫᱴᱟᱝ ᱵᱳᱭᱴᱷᱚᱠ ᱞᱮ ᱫᱚᱦᱚ ᱞᱮᱫᱟ᱾ ᱪᱮᱫᱟᱜ ᱥᱮ ᱟᱵᱚᱨᱮᱱ ᱢᱤᱫᱴᱟᱝ ᱥᱟᱱᱛᱟᱲ, ᱟᱵᱚᱨᱮᱱ ᱢᱤᱫᱴᱟᱝ ᱟᱹᱫᱤᱵᱟᱹᱥᱤ, ᱡᱟᱦᱟᱸᱭ ᱫᱚ ᱱᱚᱰᱮ ᱢᱚᱴᱟᱢᱩᱴᱤ ᱫᱤᱨᱜᱷᱚ 17-18 ᱵᱚᱪᱷᱚᱨ ᱫᱷᱚᱨᱮ ᱵᱟᱥᱤᱱᱫᱟ ᱠᱟᱛᱮ ᱢᱮᱱᱟᱜ ᱟᱠᱟᱫᱮᱭᱟ, ᱜᱳᱣᱨᱪᱚᱱᱫᱨᱚ ᱴᱩᱰᱩ ᱟᱨ ᱵᱤᱵᱷᱟᱵᱚᱛᱤ ᱴᱩᱰᱩ᱾ ᱟᱫᱚ ᱱᱩᱠᱤᱱ ᱱᱚᱣᱟ 17-18 ᱵᱚᱪᱷᱚᱨ ᱫᱷᱚᱨᱮ ᱢᱮᱱᱟᱜ ᱠᱤᱱᱟ ᱵᱷᱮᱥᱴᱮᱰ ᱡᱟᱭᱜᱟ ᱪᱮᱛᱟᱱ ᱨᱮ᱾ ᱱᱤᱛᱚᱜ ᱟᱵᱚᱣᱟᱜ ᱡᱟᱦᱟᱸ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ ᱢᱮᱱᱟᱜᱼᱟ, 2006 ᱯᱷᱚᱨᱮᱥᱴ ᱮᱠᱴ ᱟᱭᱤᱱ, ᱚᱱᱟ ᱚᱱᱩᱡᱟᱭᱤ ᱱᱩᱠᱤᱱ ᱪᱮᱛᱟᱱ ᱨᱮ, ᱟᱵᱚᱣᱟᱜ ᱞᱮᱱᱰ ᱪᱮᱛᱟᱱ ᱨᱮ ᱢᱤᱫᱴᱟᱝ ᱚᱫᱷᱤᱠᱟᱨ ᱢᱮᱱᱟᱜᱼᱟ᱾ ᱛᱟ ᱥᱚᱛᱛᱮ ᱥᱚᱲᱚᱡᱚᱱᱛᱨᱚ ᱠᱟᱛᱮ, ᱡᱟᱦᱟᱱᱟᱜ ᱜᱮ ᱢᱤᱫᱴᱟᱝ ᱥᱚᱲᱚᱡᱚᱱᱛᱨᱚ ᱠᱟᱛᱮ ᱱᱚᱸᱰᱮ ᱠᱷᱚᱱᱟᱜ ᱩᱪᱪᱷᱮᱫ ᱨᱮᱱᱟᱜ ᱠᱚ ᱪᱮᱥᱴᱟᱭᱮᱫᱟ, ᱡᱟᱛᱮ ᱚᱱᱟ ᱠᱚᱨᱮ ᱟᱵᱚ ᱵᱚᱱ ᱟᱴᱚᱠ ᱫᱟᱲᱮᱭᱟᱜ ᱢᱟ ᱮᱵᱚᱝ ᱱᱩᱠᱤᱱ ᱡᱟᱛᱮ ᱚᱱᱟ ᱨᱮᱱᱟᱜ ᱢᱤᱫᱴᱟᱝ ᱨᱟᱥᱛᱟ ᱵᱚᱱ ᱩᱫᱩᱜ ᱫᱟᱲᱮᱭᱟᱠᱤᱱ ᱢᱟ, ᱚᱱᱟ ᱦᱚᱛᱮᱡ ᱛᱮᱜᱮ ᱛᱮᱦᱮᱧ ᱱᱚᱸᱰᱮ ᱢᱤᱫᱴᱟᱝ ᱵᱳᱭᱴᱷᱚᱠ ᱦᱩᱭ ᱞᱮᱱᱟ᱾ ᱠᱚᱭᱮᱠ ᱫᱤᱱ ᱞᱟᱦᱟᱨᱮ ᱪᱤᱴᱷᱤ ᱦᱮᱡ ᱞᱮᱱᱟ, BLRO ᱠᱷᱚᱱᱟᱜ ᱪᱤᱴᱷᱤ ᱦᱮᱡ ᱠᱟᱛᱮ ᱠᱚ ᱢᱮᱛᱟᱫᱮ ᱛᱟᱦᱮᱸᱫ ᱡᱮ ᱱᱚᱸᱰᱮ ᱟᱢ ᱪᱮᱫᱟᱜ ᱱᱩᱱ ᱫᱤᱱ ᱫᱷᱚᱨᱮ ᱢᱮᱱᱟᱜ ᱟᱠᱟᱫ ᱢᱮᱭᱟ, ᱪᱮᱫ ᱯᱮᱯᱟᱨᱥ ᱢᱮᱱᱟᱜ ᱛᱟᱢᱟ? ᱯᱮᱯᱟᱨᱥ ᱵᱚᱞᱛᱮ ᱞᱟᱦᱟᱛᱮ ᱯᱟᱴᱴᱟ ᱛᱟᱦᱮᱸ ᱠᱟᱱᱟ, ᱮᱵᱚᱝ ᱫᱤᱨᱜᱷᱚ 17-18 ᱵᱚᱪᱷᱚᱨ ᱫᱷᱚᱨᱮ ᱪᱮᱫ ᱦᱚᱸ ᱵᱟᱠᱚ ᱢᱮᱛᱟ ᱠᱟᱫᱮ᱾ ᱥᱮᱭ ᱦᱤᱥᱟᱹᱵ ᱛᱮ ᱟᱡ ᱞᱟᱹᱭ ᱠᱮᱫᱟᱭ, ᱮᱠᱷᱚᱱᱳ ᱯᱚᱨᱡᱚᱱᱛᱚ ᱥᱮᱨᱚᱠᱚᱢ ᱠᱳᱱᱳ ᱱᱳᱴᱤᱥ ᱵᱟᱠᱚ ᱮᱢ ᱠᱟᱫᱤᱧᱟ, ᱥᱩᱛᱚᱨᱟᱝ ᱤᱧ ᱫᱚ ᱱᱚᱰᱮ ᱜᱤᱧ ᱛᱟᱦᱮᱱᱟ, ᱚᱱᱠᱟ ᱢᱤᱫᱴᱟᱝ ᱠᱟᱛᱷᱟ ᱵᱟᱨᱛᱟ᱾ ᱵᱟᱹᱱᱩᱜ ᱠᱟᱫᱟ᱾ ᱢᱚᱣᱠᱷᱤᱠ ᱵᱷᱟᱵ ᱛᱮᱜᱮ ᱚᱸᱰᱮᱱᱤᱡ ᱨᱮᱧᱡᱟᱨ ᱥᱮ BLRO ᱢᱤᱫᱴᱟᱝ ᱪᱮᱥᱴᱟᱭᱮᱫᱟ ᱱᱚᱸᱰᱮ ᱠᱷᱚᱱᱟᱜ ᱨᱟᱠᱟᱵ ᱨᱮᱱᱟᱜ ᱢᱤᱫᱴᱟᱝ ᱥᱚᱲᱚᱡᱚᱱᱛᱨᱚ ᱢᱮᱱᱟᱜ ᱛᱮ, ᱠᱟᱨᱚᱱ ᱞᱤᱠᱷᱤᱛᱚ ᱠᱳᱱᱳ ᱚᱵᱷᱤᱡᱳᱜᱽ ᱟᱡ ᱴᱷᱮᱱ ᱦᱚᱸ ᱠᱤᱱᱛᱩ ᱠᱳᱱᱳ ᱮᱵᱷᱤᱰᱮᱱᱥ ᱵᱟᱭ ᱩᱫᱩᱜ ᱫᱟᱲᱮ ᱠᱟᱣᱫᱟᱭ ᱡᱮ ᱱᱚᱝᱠᱟ ᱯᱨᱚᱯᱟᱨ ᱚᱵᱷᱤᱡᱳᱜᱽ ᱦᱮᱡ ᱠᱟᱱᱛᱮ ᱤᱧ ᱱᱚᱣᱟ ᱥᱴᱮᱯ ᱦᱟᱛᱟᱣ ᱛᱤᱧ ᱵᱟᱫᱽᱫᱷᱚᱜ ᱠᱟᱱᱟ᱾ ᱟᱢᱟᱜ ᱩᱯᱨᱩᱢ? ᱤᱧ ᱫᱚ ᱢᱟᱨᱥᱟᱞ ᱴᱩᱰᱩ, ᱟᱹᱫᱤᱵᱟᱹᱥᱤ ᱵᱤᱠᱟᱥ ᱯᱚᱨᱤᱥᱚᱫᱽ ᱨᱮᱱ ᱵᱟᱸᱠᱩᱲᱟ ᱡᱮᱞᱟ ᱯᱨᱮᱥ ᱥᱮᱠᱨᱮᱴᱟᱨᱤ᱾ ᱡᱚᱦᱟᱨ ᱜᱮ᱾